ᱥᱟᱱᱟᱢ ᱠᱚᱜᱮ ᱡᱚᱦᱟᱨ᱾ ᱤᱧ ᱜᱮ ᱥᱩᱥᱨᱤᱛᱟ ᱢᱩᱨᱢᱩ᱾ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱟᱹᱰᱤ ᱨᱟᱹᱥᱠᱟᱹ ᱫᱤᱱ ᱠᱟᱱᱟ ᱦᱚᱞᱟ ᱠᱷᱚᱱ ᱫᱚ᱾ ᱟᱫᱚ ᱛᱮᱦᱮᱧ ᱤᱧᱤᱧ ᱵᱟᱰᱟᱭ ᱠᱮᱜᱼᱟ ᱛᱮᱦᱮᱧ ᱫᱚ ᱨᱟᱹᱥᱠᱟᱹ ᱫᱤᱱ ᱠᱟᱱᱟ᱾ ᱚᱱᱟ ᱨᱟᱹᱥᱠᱟᱹ ᱫᱤᱱ ᱫᱚ ᱱᱟᱦᱟᱜ ᱵᱟᱹᱵᱩ ᱟᱡ ᱵᱟᱵᱟ ᱜᱮ ᱱᱟᱦᱟᱜ ᱵᱚ ᱠᱩᱞᱤᱭᱮᱭᱟ ᱪᱮᱫ ᱨᱟᱹᱥᱠᱟᱹ ᱫᱤᱱ ᱠᱟᱱᱟ᱾ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱱᱚᱛᱮ ᱨᱮ ᱦᱚᱯᱚᱱ ᱵᱟᱹᱵᱩ, ᱩᱱᱤ ᱧᱮᱞᱮ ᱯᱮ ᱪᱮᱫ ᱞᱮᱠᱟ ᱞᱟᱹᱰᱩᱭ ᱡᱚᱢᱮᱜᱼᱟ᱾ ᱩᱱᱤ ᱪᱮᱫ ᱞᱟᱹᱰᱩᱣᱟᱢ ᱡᱚᱢᱮᱜᱼᱟ? ᱩᱱᱤ ᱦᱟᱱᱛᱮ ᱨᱮ ᱩᱱᱤ ᱫᱟᱹᱲ ᱠᱮᱜᱼᱟᱭ᱾ ᱛᱟᱵᱚ ᱨᱟᱹᱥᱠᱟᱹ ᱛᱮ ᱞᱟᱹᱰᱩ ᱠᱚ ᱵᱟᱹᱵᱩ ᱟᱡ ᱵᱟᱵᱟ ᱛᱟᱵᱚᱱ ᱦᱟᱸᱜ ᱮ ᱟᱹᱜᱩ ᱟᱠᱟᱫᱼᱟ᱾ ᱟᱨ ᱯᱩᱨᱟᱹ ᱜᱮ ᱵᱟᱹᱵᱩᱭ ᱨᱟᱹᱥᱠᱟᱹ ᱟᱠᱟᱱᱟ᱾ ᱟᱨᱦᱚᱸᱭ ᱡᱚᱢᱮᱫ ᱜᱮᱭᱟ, ᱧᱮᱞ ᱫᱟᱲᱮᱭᱟᱭ ᱠᱟᱱ ᱜᱮᱭᱟ ᱯᱮ ᱵᱟᱵᱟ᱾ ᱡᱚᱢᱮᱜ ᱟᱢ ᱪᱮ? ᱪᱮᱫ ᱨᱟᱹᱥᱠᱟᱹ ᱛᱮᱢ ᱡᱚᱢᱮᱜᱼᱟ? ᱡᱚᱢᱮᱜᱼᱟᱭ ᱯᱩᱨᱟᱹ ᱜᱮ᱾ ᱟᱨ ᱵᱟᱹᱵᱩ ᱟᱡ ᱵᱟᱵᱟ ᱚᱱᱛᱮ ᱨᱮ ᱪᱮᱫ ᱪᱚᱭ ᱠᱟᱹᱢᱤ ᱠᱟᱱ ᱛᱟᱵᱚᱱᱟ, ᱱᱟᱦᱟᱜ ᱦᱤᱡᱩᱜᱼᱟᱭ᱾ ᱟᱨ ᱵᱤᱴᱤ ᱦᱚᱸ ᱦᱳᱥᱴᱮᱞ ᱠᱷᱚᱱ ᱟᱹᱜᱩ ᱦᱩᱭ ᱟᱠᱟᱱᱟ, ᱪᱮᱫᱟᱜ ᱥᱮ ᱜᱤᱫᱽᱨᱟᱹ ᱠᱚ ᱪᱟᱞᱟᱣ ᱪᱟᱵᱟᱜ ᱠᱟᱱᱟ ᱦᱳᱥᱴᱮᱞ ᱨᱮ᱾ ᱮᱱᱠᱷᱟᱱ ᱫᱚ ᱡᱚᱦᱟᱨ ᱜᱮ᱾ ᱧᱮᱞ ᱫᱟᱲᱮᱭᱟᱠᱤᱱ ᱠᱟᱱ ᱜᱮᱭᱟ ᱯᱮ ᱵᱤᱴᱤ ᱟᱨ ᱵᱟᱹᱵᱩ᱾ ᱟᱨ ᱵᱤᱴᱤᱭᱟᱜ ᱰᱨᱮᱥ ᱪᱮᱫ ᱞᱮᱠᱟ ᱧᱮᱞᱚᱜ ᱠᱟᱱᱟ ᱱᱟᱦᱟᱜ ᱛᱟᱵᱚ, ᱠᱚᱢᱮᱱᱴ ᱠᱟᱛᱮ ᱞᱟᱹᱭ ᱯᱮ᱾ ᱟᱨ ᱵᱟᱹᱵᱩ ᱫᱚ ᱫᱚᱛᱚ ᱠᱚᱭ ᱛᱩᱫ ᱜᱤᱰᱤ ᱟᱠᱟᱫᱼᱟ ᱱᱟᱦᱟᱜ ᱛᱟᱵᱚ, ᱢᱟᱨᱮ ᱫᱚᱛᱚ ᱛᱮᱜᱮ ᱫᱚᱛᱚ ᱟᱠᱟᱱᱟᱭ᱾ ᱮᱱᱟᱝ ᱥᱮᱛᱟᱜ ᱨᱮ ᱫᱚᱛᱚᱭᱮᱱᱟ ᱵᱤᱱᱟᱹ ᱩᱢᱛᱮ᱾ ᱟᱨ ᱱᱚᱜᱼᱚᱭ ᱱᱚᱝᱠᱟ, ᱫᱮᱥᱮ ᱢᱟ ᱱᱚᱛᱮ ᱧᱮᱞᱚᱜ ᱢᱮ᱾ ᱚᱱᱮ ᱚᱱᱠᱟ᱾ ᱟᱨ ᱧᱟᱯᱟᱢ ᱟᱠᱟᱱᱟ ᱠᱤᱱ ᱵᱚᱭᱦᱟ, ᱢᱟᱱᱮ ᱪᱷᱟᱯᱰᱟᱣ ᱜᱮ ᱵᱟᱝᱟ᱾ ᱱᱚᱜᱼᱚ ᱱᱚᱝᱠᱟ, ᱱᱚᱜᱼᱚ ᱱᱚᱝᱠᱟᱱ ᱛᱟᱭ ᱰᱨᱮᱥ᱾ ᱱᱚᱜᱼᱚ ᱱᱚᱝᱠᱟ ᱱᱟᱦᱟᱜ, ᱱᱚᱜᱼᱚ ᱱᱚᱝᱠᱟᱱᱟᱜ᱾ ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚ᱾ ᱟᱨ ᱱᱚᱜᱼᱚ ᱱᱚᱝᱠᱟ, ᱢᱟᱱᱮ ᱯᱩᱱ ᱦᱚᱲ ᱱᱟᱦᱟᱜ ᱟᱞᱮ ᱢᱤᱫ ᱴᱷᱮᱱ ᱟᱠᱟᱱᱟ, ᱟᱹᱰᱤ ᱠᱩᱥᱤ ᱜᱮ ᱵᱩᱡᱷᱟᱹᱜ ᱠᱟᱱᱟ᱾ ᱟᱨ ᱵᱤᱴᱤ ᱦᱚᱸ ᱱᱟᱦᱟᱜ ᱨᱟᱹᱥᱠᱟᱹ ᱠᱷᱚᱵᱚᱨᱮ ᱟᱸᱡᱚᱢᱟ, ᱟᱨ ᱤᱧ ᱦᱚᱸ ᱱᱟᱦᱟᱜ, ᱤᱧ ᱢᱟ ᱛᱮᱦᱮᱧᱤᱧ ᱟᱸᱡᱚᱢ ᱠᱮᱫ ᱠᱷᱟᱱ ᱟᱹᱰᱤ ᱨᱟᱹᱥᱠᱟᱹ ᱜᱤᱧ ᱵᱩᱡᱷᱟᱹᱣᱟ᱾ ᱮᱱᱠᱷᱟᱱ ᱫᱚ ᱵᱟᱹᱵᱩ ᱟᱡ ᱵᱟᱵᱟ ᱦᱟᱜ ᱢᱚᱪᱟ ᱛᱮᱵᱚ ᱟᱸᱡᱚᱢᱟ ᱪᱮᱫ ᱞᱮᱠᱟᱱ ᱨᱟᱹᱥᱠᱟᱹ ᱠᱷᱚᱵᱚᱨ ᱚᱱᱟ ᱫᱚ, ᱦᱮᱸ ᱪᱮ ᱵᱟᱝ? ᱟᱨ ᱵᱤᱴᱤ ᱪᱮᱫ ᱞᱮᱠᱟᱭ ᱧᱮᱞᱚᱜ ᱠᱟᱱᱟ ᱥᱟᱡᱟᱣ ᱥᱟᱯᱲᱟᱣ ᱠᱟᱛᱮᱫ ᱱᱟᱦᱟᱜ ᱠᱚᱢᱮᱱᱴ ᱠᱟᱛᱮ ᱞᱟᱹᱭ ᱯᱮ ᱛᱟᱵᱚᱱ᱾ ᱯᱟᱪᱮᱭᱚ? ᱦᱳᱭ᱾ ᱨᱮ ᱵᱤᱴᱤ ᱟᱡ ᱵᱟᱵᱟᱭ ᱪᱩᱢᱟᱹᱲᱟᱭᱮ ᱠᱟᱱᱟ, ᱧᱮᱞ ᱫᱟᱲᱮᱭᱟᱭ ᱠᱟᱱ ᱜᱮᱭᱟ ᱵᱚ᱾ ᱟᱨ ᱞᱩᱲᱩ ᱞᱩᱲᱩ᱾ ᱱᱚᱛᱮ ᱠᱚᱭᱚᱜ ᱧᱚᱜ ᱢᱮ ᱭᱳ ᱟᱢ ᱦᱚᱸ᱾ ᱦᱮᱸ᱾ ᱵᱤᱴᱤ ᱟᱡ ᱵᱟᱵᱟᱭᱤᱡ ᱟᱭᱳ ᱠᱟᱱᱟᱭ᱾ ᱦᱚᱸ, ᱱᱚᱣᱟ ᱫᱚ ᱢᱟ ᱟᱹᱰᱤ, ᱟᱹᱰᱤ ᱠᱩᱥᱤ ᱨᱮᱭᱟᱜ, ᱢᱟᱱᱮ ᱟᱹᱰᱤ ᱦᱚᱞᱟ ᱯᱚᱨᱤᱠᱠᱷᱟ ᱨᱮᱭᱟᱜ ᱨᱮᱡᱟᱞᱴ ᱚᱰᱚᱠ ᱮᱱᱟ, ᱯᱚᱨᱤᱠᱠᱷᱟ ᱞᱤᱧ ᱮᱢ ᱞᱮᱫ ᱛᱟᱦᱮᱸᱱ, ᱦᱮᱸᱥᱮ? ᱚ, ᱢᱟᱱᱮ ᱛᱤᱥ ᱨᱮᱢ ᱮᱢ ᱟᱠᱟᱜᱼᱟ? ᱯᱚᱨᱤᱠᱠᱷᱟ ᱨᱤᱧ ᱮᱢ ᱞᱮᱫ ᱛᱟᱦᱮᱸᱱ, ᱦᱩᱭ ᱜᱚᱫ ᱮᱱᱟ᱾ ᱚᱠᱟ ᱢᱟᱥ ᱨᱤᱧ ᱮᱢ ᱞᱮᱫᱟ? ᱚᱜᱚᱥᱴ 17 ᱛᱟᱹᱨᱤᱠᱷ᱾ ᱦᱮᱸ᱾ ᱟᱫᱚ ᱦᱚᱞᱟ ᱚᱰᱚᱠ ᱮᱱᱟ ᱨᱮᱡᱟᱞᱴ᱾ ᱦᱮᱸ᱾ ᱯᱟᱥ ᱠᱮᱜᱼᱟ ᱵᱚᱱ, ᱯᱟᱥ ᱟᱠᱟᱜᱼᱟ ᱵᱚᱱ᱾ ᱪᱮᱫ ᱱᱟᱦᱟᱜ, ᱪᱮᱫ ᱯᱚᱨᱤᱠᱠᱷᱟ ᱵᱤᱱ ᱮᱢ ᱞᱮᱜᱼᱟ? ᱥᱟᱨᱴᱤᱯᱷᱤᱠᱮᱴ ᱠᱚᱧ ᱱᱟᱦᱟᱜ ᱤᱧ ᱟᱹᱜᱩ ᱜᱚᱫ ᱚᱱᱛᱮ ᱟᱠᱟᱜᱼᱟ᱾ ᱧᱚᱜ ᱭᱟ, ᱵᱟᱵᱟ ᱥᱮᱫ ᱫᱚ᱾ ᱟᱫᱚ ᱵᱤᱴᱤ ᱨᱟᱹᱥᱠᱟᱹ ᱛᱮ ᱮᱢ ᱟᱠᱟᱫᱤᱧᱟᱭ ᱵᱟᱦᱟ ᱠᱚ᱾ ᱦᱮᱸᱥᱮ? ᱚ, ᱨᱟᱹᱥᱠᱟᱹ ᱵᱟᱝᱠᱷᱟᱱᱮᱢ ᱯᱟᱥ ᱟᱠᱟᱫ ᱫᱚ᱾ ᱯᱚᱨᱤᱠᱠᱷᱟ ᱫᱚ ᱦᱩᱭᱩᱜ ᱠᱟᱱᱟ OTET 2 ᱱᱟᱦᱟᱜ᱾ ᱚᱱᱟ Board of Secondary Education Odisha ᱫᱣᱟᱨᱟ ᱡᱟᱦᱟᱸ ᱦᱩᱭᱩᱜᱼᱟ, ᱚᱱᱟ ᱯᱚᱨᱤᱠᱠᱷᱟ ᱨᱮᱵᱚᱱ ᱫᱩᱲᱩᱵ ᱞᱮᱱ ᱛᱟᱦᱮᱸᱫ᱾ ᱦᱮᱸ᱾ ᱟᱨ ᱯᱟᱥ ᱠᱮᱜᱼᱟ ᱵᱚᱱ᱾ ᱟᱨ ᱯᱟᱲᱦᱟᱣ ᱠᱚᱫᱚ ᱮᱠᱪᱩᱭᱮᱞᱤ ᱵᱟᱢ ᱯᱟᱲᱦᱟᱣ ᱛᱟᱦᱮᱱ, ᱤᱧᱟᱹᱜ ᱵᱷᱟᱹᱵᱤ ᱛᱮ᱾ ᱯᱟᱲᱦᱟᱣ ᱠᱚᱫᱚ ᱯᱟᱲᱦᱟᱣ ᱨᱮ, ᱟᱫᱚ ᱚᱱᱟ ᱟᱵᱚᱣᱟᱜ ᱮᱠᱥᱯᱤᱨᱤᱭᱮᱱᱥ ᱛᱮᱵᱚᱱ ᱯᱟᱥ ᱜᱚᱫ ᱟᱠᱟᱱ ᱦᱟᱸᱜ᱾ ᱮᱠᱪᱩᱭᱮᱞᱤ ᱤᱝᱞᱤᱥ ᱯᱮᱯᱟᱨ ᱦᱚᱸ ᱢᱟᱜᱟᱣ ᱦᱩᱭᱩᱜ ᱠᱟᱱᱟ, ᱚᱱᱟ ᱯᱮᱯᱟᱨ ᱧᱮᱞ ᱠᱚᱛᱮ ᱯᱩᱨᱟᱹᱭ ᱢᱮᱱᱮᱫᱼᱟᱭ, ᱯᱮᱯᱟᱨ ᱠᱚᱧ ᱯᱟᱲᱦᱟᱣ ᱵᱟᱲᱟᱭᱮᱫ ᱛᱮ ᱛᱟᱦᱮᱱ, ᱚᱱᱟᱛᱮ ᱚᱱᱟ ᱠᱚᱛᱮᱧ ᱯᱟᱥ ᱠᱮᱜᱼᱟᱭ ᱞᱟᱹᱭᱮᱫᱼᱟ ᱵᱟᱪᱮ᱾ ᱟᱨ ᱪᱮᱫ ᱠᱚᱢ ᱢᱮᱱ ᱧᱚᱜᱟ? ᱢᱮᱱ ᱫᱚ ᱱᱚᱜᱼᱚ ᱱᱚᱝᱠᱟ ᱜᱮ ᱛᱮᱦᱮᱧ ᱫᱚ᱾ ᱟᱨ ᱞᱟᱹᱰᱩ ᱠᱚᱢᱟ ᱞᱮ ᱡᱚᱢ ᱪᱟᱵᱟ ᱠᱮᱜᱼᱟ ᱪᱮ? ᱦᱮᱸ, ᱞᱟᱹᱰᱩ ᱠᱚ ᱡᱚᱢᱟ᱾ ᱢᱟᱱᱮ, ᱪᱮᱫ ᱞᱮᱠᱟᱢ ᱵᱩᱡᱷᱟᱹᱣᱮᱫᱼᱟ? ᱢᱟᱱᱮ, ᱪᱟᱹᱠᱨᱤ ᱛᱩᱞᱩᱡ ᱦᱚᱸ ᱯᱚᱨᱤᱠᱠᱷᱟᱢ ᱮᱢᱮᱫ ᱫᱚ, ᱪᱮᱫ ᱞᱮᱠᱟᱢ ᱵᱩᱡᱷᱟᱹᱣᱮᱫᱼᱟ? ᱴᱷᱤᱠ ᱜᱮ᱾ ᱴᱷᱤᱠ ᱜᱮ᱾ ᱴᱷᱤᱠ ᱜᱮ, ᱚᱱᱟ ᱫᱚ ᱨᱟᱹᱥᱠᱟᱹ ᱜᱮ ᱵᱩᱡᱷᱟᱹᱜᱼᱟ᱾ ᱚᱱᱟ ᱢᱟ ᱢᱟᱲᱟᱝ ᱵᱷᱤᱰᱤᱭᱳ ᱠᱚᱨᱮᱢ ᱞᱟᱹᱭ ᱟᱠᱟᱫ ᱜᱮᱭᱟ, ᱚᱞᱚᱜ ᱫᱚ ᱦᱟᱲᱟᱢ ᱵᱩᱲᱦᱤ ᱪᱮ ᱠᱚᱲᱟ ᱠᱩᱲᱤ ᱪᱮ ᱪᱮᱫ ᱠᱚᱢ ᱞᱟᱹᱭ ᱠᱮᱫ ᱫᱚ, ᱵᱟᱭ ᱵᱟᱪᱷᱟᱣᱟ᱾ ᱪᱮᱫ? ᱱᱚᱜᱼᱚᱭ ᱱᱚᱝᱠᱟ᱾ ᱟᱨ ᱱᱚᱜᱼᱚᱭ ᱛᱚᱨᱮ ᱵᱟᱹᱵᱩ ᱦᱚᱸ ᱱᱩᱭ ᱛᱚᱨᱟᱝ ᱵᱟᱪᱷᱟᱣᱟ᱾ ᱟᱨ ᱵᱤᱴᱤ ᱢᱟᱯᱮ ᱧᱮᱞᱮ ᱠᱟᱱ ᱜᱮᱭᱟ, ᱵᱟᱹᱵᱩ ᱦᱚᱸ ᱱᱩᱜᱼᱩᱭ ᱱᱩᱭ ᱨᱩᱭᱩ ᱨᱩᱭᱩ ᱧᱮᱞᱚᱜ ᱠᱟᱱᱟᱭ, ᱨᱩᱣᱟᱹ ᱫᱷᱟᱨᱟᱜ ᱠᱟᱱ ᱛᱟᱦᱮᱱᱟ ᱢᱟᱲᱟᱝ᱾ ᱟᱨ ᱵᱟᱹᱵᱩ ᱟᱡ ᱵᱟᱵᱟ ᱦᱚᱸᱯᱮ ᱧᱮᱞᱮ ᱠᱟᱱᱟ, ᱯᱩᱨᱟᱹ ᱜᱮᱴᱚᱯ ᱨᱮ ᱢᱮᱱᱟᱭᱟ ᱨᱟᱹᱥᱠᱟᱹ ᱨᱮ, ᱯᱟᱪᱮ᱾ ᱱᱚᱛᱮ ᱨᱮ ᱵᱟᱥᱠᱮ ᱫᱟᱠᱟᱭ ᱞᱩ ᱠᱟᱜ ᱵᱤᱴᱤ ᱛᱟᱵᱚ, ᱱᱚᱜᱼᱚᱭ ᱠᱩᱸᱫᱽᱨᱤ ᱵᱷᱟᱡᱟ, ᱯᱚᱴᱚᱞ ᱵᱷᱟᱡᱟ, ᱟᱨ ᱱᱚᱛᱮ ᱨᱮ ᱛᱟᱵᱚ ᱟᱵᱚᱭᱤᱡ ᱤᱭᱟᱹ ᱦᱤᱨᱳ ᱫᱟᱠᱟᱭ ᱡᱚᱢ ᱪᱟᱵᱟ ᱜᱚᱫ ᱟᱠᱟᱫ᱾ ᱯᱩᱨᱟᱹ ᱜᱚ, ᱩᱱᱟᱹᱜ ᱡᱳᱨᱥᱳᱨᱮᱢ ᱡᱚᱢᱮᱫ ᱫᱚ᱾ ᱟᱨ ᱨᱮᱸᱜᱮᱡ ᱠᱟᱢ ᱠᱷᱟᱱ ᱡᱚᱢ ᱜᱮᱭᱟ᱾ ᱟᱨ ᱱᱚᱛᱮ ᱨᱮ ᱦᱚᱯᱚᱱ ᱵᱟᱹᱵᱩ᱾ ᱪᱚᱞᱚ ᱫᱟᱠᱟ ᱠᱚ ᱡᱚᱢ ᱞᱮᱜᱮ ᱛᱟᱵᱚ᱾ ᱟᱨ ᱪᱮᱫ ᱮᱢ ᱢᱮᱱ ᱧᱚᱜ ᱟᱠᱚᱣᱟ ᱢᱩᱪᱟᱹᱫ ᱨᱮ? ᱢᱩᱪᱟᱹᱫ ᱨᱮ? ᱢᱮᱱ ᱦᱩᱭᱩᱜᱼᱟ, ᱦᱳᱭ, ᱵᱷᱤᱰᱤᱭᱳ ᱦᱟᱸᱜ ᱱᱚᱣᱟ ᱵᱚᱱ ᱧᱮᱞᱮᱫᱼᱟ᱾ ᱦᱮᱸ᱾ ᱟᱫᱚ ᱞᱮᱴᱠᱟ ᱠᱚᱠᱚ ᱮᱱᱠᱟᱨᱮᱡᱽ ᱮᱢᱟ ᱠᱷᱟᱹᱛᱤᱨ ᱱᱚᱣᱟ ᱵᱷᱤᱰᱤᱭᱳ ᱵᱚᱱ ᱰᱟᱞᱟᱣᱮᱫᱼᱟ᱾ ᱪᱮᱫ ᱞᱮᱠᱟ? ᱦᱳᱭ, ᱟᱢ ᱪᱮᱫ ᱮᱢ ᱢᱮᱱᱟ ᱢᱟᱥᱴᱚᱨ ᱦᱩᱭ ᱠᱟᱛᱮᱫ ᱠᱟᱹᱡ ᱜᱤᱫᱽᱨᱟᱹ ᱠᱚ ᱪᱮᱫ ᱮᱢ ᱢᱮᱱ ᱛᱟᱠᱚᱣᱟ? ᱚᱱᱟ ᱠᱷᱟᱹᱛᱤᱨ ᱜᱤᱧ ᱢᱮᱱᱟ, ᱟᱵᱚᱨᱮᱱ ᱱᱟᱦᱟᱜ ᱜᱟᱬᱟ ᱯᱟᱲᱟ ᱠᱚ ᱮᱱᱠᱟᱨᱮᱡᱽ ᱡᱚᱜᱚᱜ ᱢᱟ᱾ ᱦᱚᱸ᱾ ᱟᱵᱚᱨᱮᱱ ᱢᱮᱱᱟᱜ ᱠᱚ ᱡᱟᱦᱟᱸ᱾ ᱦᱚᱸ᱾ ᱚᱱᱟ ᱠᱷᱟᱹᱛᱤᱨ ᱦᱚᱸ ᱱᱚᱣᱟ ᱵᱷᱤᱰᱤᱭᱳ ᱵᱚᱱ ᱰᱟᱞᱟᱣᱮᱫᱼᱟ᱾ ᱟᱨ ᱤᱱᱟᱹᱜ ᱜᱮ ᱢᱮᱱᱟ᱾ ᱪᱮᱫ ᱟᱨ? ᱟᱨ ᱩᱛᱩ ᱠᱚ ᱪᱮᱫ ᱞᱮᱠᱟᱞᱮ ᱩᱛᱩ ᱠᱟᱜᱼᱟ, ᱞᱟᱹᱭ ᱧᱚᱜ ᱢᱮ᱾ ᱩᱛᱩ ᱯᱚᱴᱚᱞ ᱟᱨ ᱵᱷᱩᱸᱰᱤ ᱟᱨ ᱵᱤᱱᱥ᱾ ᱦᱮᱸ᱾ ᱢᱤᱫᱴᱷᱮᱱᱮᱢ ᱞᱚᱴᱯᱚᱴᱤ ᱟᱠᱟᱜᱼᱟ, ᱥᱤᱵᱤᱞ ᱠᱟᱱ ᱜᱮᱭᱟ᱾ ᱟᱨ ᱵᱟᱥᱠᱮ ᱫᱟᱠᱟ ᱞᱮ ᱮᱢᱟᱫ ᱢᱮᱭᱟ ᱩᱱᱟᱹᱜ ᱫᱤᱱ ᱯᱚᱨᱮ, ᱪᱮᱫ ᱞᱮᱠᱟᱢ ᱵᱩᱡᱷᱟᱹᱣᱮᱫᱼᱟ? ᱵᱟᱥᱠᱮ ᱫᱟᱠᱟ ᱫᱚ ᱵᱟᱥ ᱵᱟᱠᱚ ᱢᱮᱛᱟᱜᱼᱟ ᱱᱚᱣᱟ ᱫᱚ, ᱞᱚᱞᱚ ᱠᱚ ᱢᱮᱛᱟᱜᱼᱟ᱾ ᱛᱮᱦᱮᱧᱟᱜ ᱜᱮᱵᱚᱱ ᱡᱚᱢᱮᱫ ᱫᱚ᱾ ᱪᱮᱫ ᱞᱮᱠᱟ? ᱦᱳᱭ᱾ ᱱᱚᱛᱮ ᱨᱮ ᱵᱤᱴᱤ᱾ ᱩᱠᱩᱨᱤᱡ ᱚᱠᱟᱨᱮ ᱥᱮ ᱪᱮᱫ ᱞᱮᱠᱟ ᱵᱷᱤᱰᱤᱭᱳ ᱵᱮᱱᱟᱣ ᱜᱚᱫᱮᱜᱼᱟ? ᱱᱚᱛᱮ ᱨᱮ ᱵᱤᱴᱤ᱾ ᱮ ᱢᱟ, ᱦᱳᱥᱴᱮᱞ ᱨᱮᱫᱚ ᱵᱟᱥᱠᱮ ᱫᱟᱠᱟ ᱠᱚᱫᱚ ᱠᱚ ᱧᱟᱢᱚᱜ ᱠᱟᱱᱟ ᱪᱮ ᱵᱟᱝᱟ? ᱧᱟᱢᱚᱜ ᱠᱟᱱᱟ᱾ ᱧᱟᱢᱚᱜ ᱠᱟᱱᱟ? କୋଉଠି କଣ ପାଉନି? ହଁ, ଦଉଛନ୍ତି। ଦେଉଛନ୍? ହଁ। କେତେବେଳେ ବା ଦେଲେ ବାସ୍କେ ଦାକା ଯେ? ପଖାଳ? କେତେବେଳେ ଦିଅନ୍? ଏଇ 1 ବେଳେ। 1 ବେଳେ? ହଁ। ᱟᱨ ᱱᱚᱛᱮ ᱨᱮ ᱵᱟᱹᱵᱩ᱾ ᱫᱟᱠᱟ ᱟᱡᱚᱭ ᱯᱮ᱾ ᱫᱟᱠᱟ ᱟᱡᱚ ᱧᱚᱜ ᱟᱭ ᱢᱮᱭᱟ᱾ ᱵᱷᱟᱛ ᱫᱮ ᱫᱚ᱾ ᱱᱚᱰᱮ ᱰᱩᱸᱵᱩᱜ ᱛᱟᱵᱚ᱾ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱞᱮ ᱰᱩᱸᱵᱩᱜ ᱟᱠᱟᱫᱼᱟ ᱟᱞᱮ ᱢᱟ᱾ ᱩᱱᱟᱹᱜ ᱠᱷᱟᱥ ᱯᱟᱞᱮ ᱵᱟᱞᱮ ᱰᱩᱸᱵᱩᱜ ᱟᱠᱟᱫᱼᱟ᱾ ᱟᱨ ᱱᱚᱛᱮ ᱨᱮ ᱵᱟᱹᱵᱩ ᱦᱚᱸᱭ ᱡᱚᱢᱮᱜᱼᱟ, ᱟᱨᱦᱚᱸ ᱟᱡ ᱵᱟᱵᱟ ᱦᱚᱸ ᱜᱤᱛᱤᱡ ᱟᱠᱟᱱᱟᱭ ᱛᱟᱵᱚ᱾ ᱚᱱᱠᱟ ᱰᱩᱸᱵᱩᱜ ᱠᱚᱞᱮ ᱛᱮᱭᱟᱨ ᱟᱠᱟᱫᱼᱟ᱾ ᱡᱚᱢ ᱞᱟᱹᱜᱤᱫ ᱞᱮ᱾ ᱟᱸᱜᱷᱟᱲ ᱵᱚᱸᱜᱟ ᱢᱟᱠᱚ ᱰᱩᱸᱵᱩᱜ ᱜᱮᱭᱟ ᱛᱟᱵᱚ᱾ ᱱᱚᱜᱼᱚᱭ ᱛᱟᱨᱟᱝ ᱛᱟᱵᱚ, ᱚᱱᱟ ᱵᱷᱤᱛᱨᱤ ᱱᱚᱰᱤᱭᱟᱹ ᱟᱨ, ᱪᱮᱫ ᱤᱧ ᱞᱟᱹᱭᱟ ᱟᱵᱚᱣᱟᱜ ᱜᱩᱲᱤᱧ ᱢᱮᱥᱟ ᱟᱠᱟᱫᱼᱟ ᱱᱚᱰᱤᱭᱟᱹ ᱥᱟᱞᱟᱜ᱾ ᱚᱱᱠᱟ ᱜᱮᱵᱚ ᱛᱮᱭᱟᱨ ᱟᱠᱟᱫᱼᱟ ᱥᱟᱫᱟ ᱟᱭᱴᱮᱢ ᱡᱚᱢ ᱠᱟᱛᱮ᱾ ᱟᱹᱰᱤ ᱛᱟᱡᱟ ᱵᱩᱡᱷᱟᱹᱜ ᱠᱟᱱᱟ ᱯᱩᱨᱟᱹ᱾ कुछ कैदी भारी लापरवाही की वजह से इस जेल से फरार हो चुके हैं और उनको पकड़ने ᱟᱸᱜᱷᱟᱲ ᱵᱚᱸᱜᱟ ᱦᱚᱸ ᱯᱤᱴᱷᱟᱹᱭᱟ, ᱰᱩᱸᱵᱩᱜ ᱯᱤᱴᱷᱟᱹ᱾ चलो उनको ढूंढते हैं। ये कैदी बहुत ही खूंखार है, जो कि अब तक बहुत जेलों से फरार हो चुके हैं, लेकिन मुझसे बच के कहाँ जाएंगे? मुझसे बचना ना ᱩᱱᱠᱤᱱ ᱦᱚᱸᱠᱤᱱ ᱡᱚᱢᱮᱜᱼᱟ᱾ ᱧᱮᱞ ᱫᱟᱲᱮᱭᱟᱠᱤᱱ ᱠᱟᱱ ᱜᱮᱭᱟ ᱠᱚ, ᱠᱷᱟᱹᱞᱤ ᱜᱚᱫ ᱟᱠᱟᱫ ᱠᱤᱱ᱾ ᱪᱮᱫ ᱞᱮᱠᱟ ᱵᱤᱱ ᱢᱮᱱᱟ? ᱛᱮᱭᱟᱨ ᱟᱠᱟᱫᱟᱹᱧ, ᱪᱮᱫ ᱞᱮᱠᱟ ᱵᱩᱡᱷᱟᱹᱜ ᱠᱟᱱᱟ ᱭᱳ? ᱦᱚᱯᱚᱱ ᱵᱟᱹᱵᱩ, ᱪᱮᱫ ᱞᱮᱠᱟ ᱵᱩᱡᱷᱟᱹᱜ ᱠᱟᱱᱟ ᱰᱩᱸᱵᱩᱜ ᱯᱤᱴᱷᱟᱹ? ᱦᱮᱸ? ᱪᱮᱫ ᱞᱮᱠᱟᱢ ᱵᱩᱡᱷᱟᱹᱣᱟ ᱰᱩᱸᱵᱩᱜ ᱯᱤᱴᱷᱟᱹ? ᱦᱚᱸ, ᱴᱷᱤᱠ ᱜᱮᱭᱟ᱾ ᱱᱚᱛᱮ ᱠᱚᱭᱚᱜ ᱧᱚᱜ ᱢᱮ, ᱚᱱᱟ ᱠᱷᱩᱱᱴᱤ ᱨᱮᱢ ᱮᱥᱮᱫᱚᱜ ᱠᱟᱱᱟ, ᱪᱮᱫ ᱞᱮᱠᱟᱢ ᱵᱩᱡᱷᱟᱹᱣᱮᱫᱼᱟ? ᱴᱷᱤᱠ ᱜᱮᱭᱟ, ᱱᱟᱯᱟᱭ ᱜᱮ᱾ ᱱᱚᱜᱼᱚᱭ ᱱᱚᱝᱠᱟ ᱫᱟᱠᱟ ᱡᱚᱢ ᱠᱚ ᱦᱩᱭᱩᱜ ᱠᱟᱱᱟ᱾ ᱟᱨ ᱢᱩᱪᱟᱹᱫ ᱨᱮ ᱤᱧ ᱢᱮᱱᱮᱫᱼᱟ, ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱜ ᱠᱷᱟᱱ ᱞᱟᱭᱤᱠ ᱠᱟᱜ ᱯᱮ, ᱟᱨ ᱪᱮᱱᱮᱞ ᱨᱮ ᱡᱩᱫᱤ ᱵᱚ ᱱᱟᱣᱟ ᱜᱮᱭᱟ ᱮᱱᱠᱷᱟᱱ ᱫᱟᱭᱟ ᱠᱟᱛᱮ ᱥᱟᱵᱥᱠᱨᱟᱭᱤᱵ ᱠᱟᱜ ᱯᱮ, ᱟᱨ ᱠᱚᱢᱮᱱᱴ ᱢᱟᱫᱽᱫᱷᱚᱢ ᱛᱮ ᱞᱟᱹᱭ ᱯᱮ ᱱᱟᱦᱟᱜ ᱵᱷᱤᱰᱤᱭᱳ ᱪᱮᱫ ᱞᱮᱠᱟ ᱦᱩᱭ ᱟᱠᱟᱱᱟ᱾ ᱟᱨ ᱢᱩᱪᱟᱹᱫ ᱨᱮ ᱢᱟ ᱛᱚᱵᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾